ᱡᱚᱦᱟᱨ ᱜᱮ ᱜᱟᱛᱮ ᱠᱚ, ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚᱵᱮ ᱤᱧ ᱮᱠᱡᱟᱢ ᱚᱞᱤᱧ ᱪᱟᱞᱟᱣ ᱞᱮᱱ ᱛᱟᱵᱚᱱᱟ ᱠᱳᱞᱠᱟᱛᱟ, ᱟᱨ ᱠᱳᱞᱠᱟᱛᱟ ᱨᱮ 3 ᱫᱤᱱ ᱜᱟᱱᱤᱧ ᱛᱟᱦᱮᱸᱭᱮᱱᱟ᱾ ᱟᱨ ᱚᱸᱰᱮ ᱫᱚ ᱠᱟᱪᱨᱟᱯᱟᱲᱟ ᱨᱮᱧ ᱛᱟᱦᱮᱸ ᱠᱟᱱᱟ, ᱠᱳᱞᱠᱟᱛᱟ ᱨᱮᱱᱟᱜ ᱞᱟᱥᱴ ᱨᱮ ᱯᱟᱞᱮ ᱚᱱᱟ ᱫᱚ ᱦᱩᱭᱩᱜ ᱯᱟᱲᱟᱜ ᱠᱟᱱᱟ᱾ ᱚᱸᱰᱮ ᱠᱷᱚᱱᱟᱜ ᱱᱚᱭᱦᱟᱴᱤ, ᱟᱨ ᱚᱸᱰᱮ ᱠᱷᱚᱱᱟᱜ ᱵᱮᱱᱰᱮᱞ ᱠᱷᱚᱱᱟᱜ ᱜᱟᱹᱰᱤᱧ ᱥᱟᱵ ᱠᱮᱜᱼᱟ, ᱟᱨ ᱱᱤᱛᱚᱜ ᱟᱥᱟᱱᱥᱳᱞ ᱨᱮ ᱢᱤᱱᱟᱹᱧᱟ᱾ ᱟᱫᱚ ᱮᱠᱥᱯᱨᱮᱥ ᱛᱮᱜᱮᱧ ᱦᱮᱡ ᱵᱟᱲᱟᱜᱼᱟ, ᱢᱮᱱᱠᱷᱟᱱ ᱮᱠᱥᱯᱨᱮᱥ ᱫᱚ ᱥᱚᱵ ᱠᱚ ᱵᱟᱹᱛᱤᱞ ᱟᱠᱟᱫ ᱠᱚ, ᱢᱟᱱᱮ ᱠᱮᱱᱥᱮᱞ ᱟᱠᱟᱫ ᱠᱚ᱾ ᱪᱮᱫᱟᱜ ᱠᱚ ᱠᱮᱱᱥᱮᱞ ᱠᱮᱜᱼᱟ? ᱪᱮᱫᱟᱜ ᱥᱮ ᱡᱟᱦᱟᱸ ᱚᱜᱽᱱᱤᱯᱚᱛᱷ ᱥᱠᱤᱢ ᱢᱮᱱᱟᱜᱼᱟ ᱠᱮᱱᱫᱨᱚ ᱥᱚᱨᱠᱟᱨᱟᱜ, ᱟᱫᱚ ᱚᱱᱟ ᱚᱜᱽᱱᱤᱯᱚᱛᱷ ᱥᱠᱤᱢ ᱜᱮ ᱱᱚᱣᱟ ᱫᱤᱥᱚᱢ ᱨᱮᱱ ᱡᱟᱦᱟᱸ ᱯᱟᱹᱴᱷᱩᱣᱟᱹ ᱜᱟᱶᱛᱟ ᱠᱟᱱᱟ ᱠᱚ, ᱩᱱᱠᱩ ᱠᱚ ᱵᱤᱨᱳᱫᱮᱜᱼᱟ᱾ ᱟᱨ ᱪᱮᱫᱟᱜ ᱠᱚ ᱵᱤᱨᱳᱫᱮᱜᱼᱟ? ᱪᱮᱫᱟᱜ ᱥᱮ ᱚᱱᱟ ᱫᱚ ᱥᱮᱱᱤᱠ ᱵᱟᱦᱟᱞᱤ ᱨᱮᱱᱟᱜ ᱠᱟᱱᱟ᱾ ᱢᱟᱲᱟᱝ ᱫᱚ 15 ᱥᱟᱞ ᱨᱮᱱᱟᱜ ᱛᱟᱦᱮᱸ ᱠᱟᱱᱟ, ᱟᱨ ᱱᱤᱛ ᱫᱚ 4 ᱥᱟᱞ ᱨᱮᱱᱟᱜ ᱥᱮᱱᱤᱠ ᱠᱚ ᱮᱢᱟ ᱠᱚᱣᱟ, ᱟᱨᱢᱤ 4 ᱥᱟᱞ ᱞᱟᱹᱜᱤᱫ ᱠᱚ ᱵᱟᱦᱟᱞᱤ ᱠᱚᱣᱟ, ᱚᱱᱟ ᱞᱟᱹᱜᱤᱫ ᱚᱱᱟ ᱨᱮᱱᱟᱜ ᱠᱚ ᱵᱤᱨᱳᱫᱮᱜᱼᱟ᱾ ᱟᱫᱚ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱛᱟᱦᱮᱸ ᱠᱟᱱᱟ ᱮᱠᱥᱯᱨᱮᱥ ᱜᱟᱹᱰᱤ, ᱚᱱᱟ ᱠᱚ ᱥᱟᱱᱟᱢ ᱠᱮᱱᱥᱮᱞ ᱪᱟᱵᱟᱣ ᱠᱟᱱᱟ᱾ ᱟᱫᱚ ᱚᱱᱟᱛᱮ ᱞᱳᱠᱟᱞ ᱛᱮᱜᱮᱧ ᱦᱮᱡ ᱮᱱᱟ᱾ ᱮᱥᱮ ᱠᱟᱪᱨᱟᱯᱟᱲᱟ ᱠᱷᱚᱡ ᱱᱚᱭᱦᱟᱴᱤ ᱟᱨ ᱱᱚᱭᱦᱟᱴᱤ ᱠᱷᱚᱡ ᱵᱮᱱᱰᱮᱞ ᱢᱟ ᱥᱟᱱᱟᱢ ᱜᱮ ᱞᱳᱠᱟᱞ ᱜᱟᱹᱰᱤ ᱛᱮᱜᱮᱧ ᱦᱮᱡ ᱵᱟᱲᱟᱜᱼᱟ᱾ ᱛᱚ ᱵᱮᱱᱰᱮᱞ ᱠᱷᱚᱡ ᱦᱚᱸ ᱱᱤᱛᱚᱜ ᱫᱚ ᱞᱳᱠᱟᱞ ᱜᱟᱹᱰᱤ ᱛᱮᱜᱮ ᱦᱮᱡ ᱦᱩᱭᱱᱟ ᱵᱚᱨᱫᱷᱚᱢᱟᱱ, ᱟᱨ ᱵᱚᱨᱫᱷᱚᱢᱟᱱ ᱠᱷᱚᱱᱟᱜ ᱱᱚᱰᱮ ᱟᱥᱟᱱᱥᱳᱞ᱾ ᱛᱚ ᱟᱥᱟᱱᱥᱳᱞ ᱠᱷᱚᱱᱟᱜ ᱦᱚᱸ ᱞᱳᱠᱟᱞ ᱜᱟᱹᱰᱤ ᱦᱚᱸ ᱥᱚᱵ ᱠᱚ ᱠᱮᱱᱥᱮᱞ ᱟᱠᱟᱫ ᱛᱟᱦᱮᱱᱟ᱾ ᱛᱚ ᱱᱤᱛᱚᱜ 4:30 ᱵᱟᱡᱮ ᱠᱷᱚᱡ ᱦᱟᱸᱜ ᱠᱚ ᱠᱷᱩᱞᱟᱹᱭᱟ᱾ ᱟᱨ ᱡᱟᱦᱟᱸ ᱛᱤᱱᱟᱹᱜ ᱮᱠᱥᱯᱨᱮᱥ, ᱚᱱᱟ ᱢᱟ ᱜᱚᱴᱟ ᱜᱮ ᱵᱚᱱᱫᱚ ᱜᱮᱭᱟ᱾ ᱛᱚ ᱱᱚᱰᱮᱧ ᱫᱟᱬᱟ ᱵᱟᱲᱟᱭ ᱠᱟᱱ ᱛᱟᱦᱮᱸᱜᱼᱟ, ᱴᱤᱠᱤᱴ ᱠᱟᱣᱩᱱᱴᱟᱨ ᱠᱚᱨᱮ ᱜᱚᱴᱟᱧ ᱫᱟᱬᱟ ᱵᱟᱲᱟ ᱠᱮᱜᱼᱟ, ᱟᱨ ᱜᱚᱴᱟ ᱨᱮᱞᱣᱮ ᱥᱴᱮᱥᱚᱱ ᱤᱧ ᱫᱟᱬᱟ ᱵᱟᱲᱟ ᱠᱮᱜᱼᱟ᱾ ᱛᱚ ᱤᱧ ᱢᱤᱫᱴᱮᱱ ᱡᱤᱱᱤᱥᱤᱧ ᱧᱮᱞ ᱠᱮᱜᱼᱟ ᱱᱚᱰᱮ, ᱡᱮ ᱛᱤᱱᱟᱹᱜ ᱟᱵᱚᱨᱮᱱ ᱥᱟᱱᱛᱟᱲ ᱠᱚ ᱱᱚᱰᱮ ᱠᱚ ᱦᱮᱡ ᱟᱠᱟᱱᱟ, ᱪᱟᱦᱮ ᱱᱟᱞᱦᱟ ᱛᱩᱢᱟᱹᱞ ᱞᱟᱹᱜᱤᱫ ᱥᱮ ᱡᱟᱦᱟᱸ ᱞᱟᱹᱜᱤᱫ ᱜᱮ, ᱴᱨᱮᱱ ᱛᱮᱠᱚ ᱦᱟᱱᱛᱮ ᱱᱟᱛᱮ ᱠᱚ ᱥᱟᱯᱷᱟᱨᱮᱫ ᱜᱮᱭᱟ, ᱫᱟᱬᱟᱱ ᱠᱟᱱ ᱜᱮᱭᱟ ᱠᱚ᱾ ᱛᱚ ᱟᱹᱰᱤ ᱟᱭᱢᱟ ᱠᱚ ᱜᱮᱠᱚ ᱛᱟᱦᱮᱸ ᱠᱟᱱᱟ, ᱡᱟᱦᱟᱸᱭ ᱠᱚᱫᱚ ᱞᱮᱵᱟᱨ ᱠᱟᱹᱢᱤ ᱥᱮ ᱡᱟᱦᱟᱸᱭ ᱠᱚᱫᱚ ᱯᱟᱞᱮ ᱯᱟᱲᱦᱟᱜ ᱞᱟᱹᱜᱤᱫ ᱦᱚᱸ ᱥᱮ ᱟᱹᱰᱤᱜᱟᱱ ᱠᱟᱹᱢᱤ ᱞᱟᱹᱜᱤᱫ ᱦᱟᱱᱛᱮ ᱱᱟᱛᱮ ᱠᱚ ᱫᱟᱬᱟᱱ ᱠᱟᱱ ᱜᱮᱭᱟ᱾ ᱛᱚ ᱱᱚᱰᱮ ᱴᱤᱠᱤᱴ ᱠᱟᱣᱩᱱᱴᱟᱨ ᱠᱚᱨᱮ ᱦᱚᱸ ᱟᱹᱰᱤ ᱟᱭᱢᱟ ᱢᱮᱱᱟᱜ ᱠᱚᱣᱟ, ᱢᱮᱱᱠᱷᱟᱱ ᱧᱮᱞᱮᱫ ᱠᱚᱣᱟ ᱥᱚᱵ ᱠᱚ ᱪᱟᱯᱟᱭ ᱪᱩᱯᱩᱭ ᱵᱟᱲᱟᱭ ᱠᱟᱱᱟ, ᱟᱹᱰᱤ ᱠᱚ ᱵᱚᱛᱚᱨᱚᱜ ᱠᱟᱱᱟ᱾ ᱡᱟᱦᱟᱱᱟᱜ ᱜᱟᱹᱰᱤ ᱠᱩᱞᱤ ᱞᱟᱹᱜᱤᱫ ᱦᱚᱸ ᱡᱮ ᱛᱤᱱᱟᱹᱜ ᱵᱟᱡᱮ ᱜᱟᱹᱰᱤ ᱢᱮᱱᱟᱜᱼᱟ, ᱚᱱᱟ ᱞᱟᱹᱜᱤᱫ ᱦᱚᱸ ᱚᱸᱰᱮ ᱤᱱᱠᱩᱣᱟᱨᱤ ᱴᱷᱮᱡ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱚᱱᱟ ᱥᱟᱶᱛᱮ ᱴᱤᱠᱤᱴ ᱠᱟᱴᱟᱣ ᱞᱟᱹᱜᱤᱫ ᱦᱚᱸ ᱚᱸᱰᱮ ᱪᱟᱞᱟᱣ ᱠᱟᱛᱮ ᱦᱚᱸ ᱠᱩᱞᱤ ᱠᱚ ᱵᱚᱛᱚᱨᱚᱜ ᱠᱟᱱᱟ᱾ ᱟᱨᱦᱚᱸ ᱦᱚᱲ ᱠᱚᱦᱚᱸ ᱠᱩᱞᱤ ᱠᱚ ᱵᱚᱛᱚᱨᱚᱜ ᱠᱟᱱᱟ ᱟᱨ ᱦᱟᱱᱛᱮ ᱱᱟᱛᱮ ᱠᱚ ᱠᱚᱭᱚᱜ ᱵᱟᱲᱟᱭᱮᱫᱟ ᱟᱹᱰᱤ ᱪᱟᱯᱟᱭ ᱪᱩᱯᱩᱭ᱾ ᱛᱚᱵᱮ ᱤᱧ ᱢᱤᱫᱴᱮᱱ ᱢᱮᱱ ᱥᱟᱱᱟᱭᱮᱫᱤᱧ ᱠᱟᱱᱟ ᱡᱮ ᱩᱱᱟᱹᱜ ᱫᱚ ᱵᱟᱵᱚᱱ ᱵᱚᱛᱚᱨᱚᱜ ᱢᱟ, ᱪᱮᱫᱟᱜ ᱥᱮ ᱵᱚᱛᱚᱨ ᱠᱟᱛᱮ ᱪᱮᱫ ᱵᱚᱱ ᱧᱟᱢᱟ? ᱥᱟᱱᱟᱢ ᱜᱮᱵᱚᱱ ᱢᱟᱹᱱᱢᱤ ᱠᱟᱱ ᱜᱮᱭᱟ᱾ ᱩᱱᱠᱩ ᱡᱟᱦᱟᱸᱭ ᱫᱤᱠᱩ ᱴᱷᱮᱱ ᱡᱟᱦᱟᱸᱭ ᱯᱮ ᱵᱚᱛᱚᱨᱚᱜ ᱠᱟᱱᱟ, ᱡᱟᱦᱟᱸᱭ ᱠᱚ ᱵᱚᱛᱚᱨᱚᱜ ᱠᱟᱱᱟ ᱵᱚᱱ ᱟᱵᱚ ᱩᱱᱠᱩ ᱫᱤᱠᱩ, ᱩᱱᱠᱩ ᱦᱚᱸᱛᱚ ᱠᱚ ᱢᱟᱹᱱᱢᱤ ᱠᱟᱱ ᱜᱮᱭᱟ᱾ ᱩᱱᱠᱩ ᱴᱷᱮᱱ ᱦᱚᱸ ᱤᱱᱟᱹ ᱟᱨᱟᱜ ᱢᱟᱭᱟᱝ ᱜᱮ ᱢᱮᱱᱟᱜᱼᱟ, ᱤᱱᱟᱹ ᱪᱟᱢᱲᱟ ᱜᱮ ᱢᱮᱱᱟᱜᱼᱟ, ᱵᱟᱨ ᱠᱟᱴᱟ ᱜᱮ ᱢᱮᱱᱟᱜᱼᱟ, ᱵᱟᱨ ᱛᱤ ᱜᱮ ᱢᱮᱱᱟᱜᱼᱟ, ᱥᱟᱱᱟᱢᱟᱜ ᱮᱱᱠᱟᱱ ᱜᱮᱭᱟ ᱠᱚ ᱥᱚᱵ᱾ ᱩᱱᱠᱩ ᱦᱚᱸᱠᱚ ᱚᱱᱠᱟᱱ ᱜᱮᱭᱟ ᱟᱨ ᱟᱵᱚ ᱦᱚᱸᱵᱚᱱ ᱚᱱᱠᱟᱱ ᱜᱮᱭᱟ᱾ ᱟᱨ ᱚᱸᱰᱮ ᱡᱟᱦᱟᱸ ᱠᱟᱣᱩᱱᱴᱟᱨ ᱨᱮ ᱠᱩᱞᱤ ᱯᱮ ᱵᱚᱛᱚᱨᱚᱜ ᱠᱟᱱᱟ ᱥᱮ ᱤᱱᱠᱩᱣᱟᱨᱤ ᱨᱮ ᱠᱩᱞᱤ ᱯᱮ ᱵᱚᱛᱚᱨᱚᱜ ᱠᱟᱱᱟ, ᱩᱱᱤ ᱥᱟᱦᱮᱵᱽ ᱜᱮᱛᱚᱭ ᱥᱟᱦᱮᱵᱽ ᱟᱠᱟᱱᱟ, ᱵᱟᱫ ᱵᱟᱹᱠᱤ ᱢᱟ ᱩᱱᱤ ᱦᱚᱸᱛᱚ ᱢᱟᱹᱱᱢᱤ ᱠᱟᱱ ᱜᱮᱭᱟ᱾ ᱩᱱᱤ ᱦᱚᱸᱛᱚ ᱵᱟᱨᱭᱟ ᱠᱟᱴᱟ ᱟᱨ ᱵᱟᱨᱭᱟ ᱡᱟᱸᱜᱟ ᱜᱮ ᱢᱮᱱᱟᱜᱼᱟ, ᱩᱱᱤ ᱦᱚᱸ ᱤᱱᱠᱟ ᱜᱮ ᱢᱮᱱᱟᱭᱟ᱾ ᱩᱱᱤ ᱦᱚᱸ ᱡᱟᱦᱟᱱᱟᱜ ᱫᱚ, ᱩᱱᱤ ᱫᱚ ᱡᱩᱫᱟᱹ ᱫᱚ ᱵᱟᱝ ᱠᱟᱱᱟᱭ, ᱛᱟᱹᱨᱩᱵ ᱫᱚ ᱵᱟᱝ ᱠᱟᱱᱟᱭ ᱡᱮ ᱩᱱᱤ ᱡᱚᱢ ᱢᱮᱭᱟ᱾ ᱟᱨ ᱱᱚᱣᱟ ᱫᱚ ᱮᱠᱫᱚᱢ ᱱᱤᱥᱪᱤᱛ ᱜᱮᱭᱟ ᱵᱚᱞᱮ ᱩᱱᱤᱢ ᱠᱩᱞᱤ ᱞᱟᱭ ᱠᱷᱟᱡ, ᱡᱩᱫᱤ ᱟᱢ ᱵᱟᱢ ᱵᱟᱲᱟᱭᱟ, ᱡᱩᱫᱤ ᱩᱞᱴᱟᱹᱣ ᱧᱚᱜ ᱮᱢ ᱠᱩᱞᱤ ᱠᱮᱫᱮᱭᱟ, ᱛᱚ ᱠᱷᱟᱹᱞᱤ ᱱᱤᱭᱟᱹ ᱜᱮ ᱢᱮᱛᱟᱢᱟᱭ ᱡᱮ ᱟᱢ ᱫᱚ ᱜᱟᱞᱟᱛᱮᱢ ᱠᱩᱞᱤᱭᱮᱫᱟ, ᱱᱚᱰᱮ ᱠᱷᱚᱡ ᱫᱚ ᱫᱟᱹᱲ ᱢᱮ᱾ ᱤᱱᱟᱹ ᱜᱮᱛᱚᱭ ᱢᱮᱛᱟᱢᱟ, ᱠᱷᱟᱹᱞᱤ ᱫᱷᱟᱢᱠᱟᱣ ᱢᱮᱭᱟ᱾ ᱫᱷᱟᱢᱠᱟᱣ ᱠᱟᱛᱮ ᱪᱮᱫ ᱮ ᱧᱟᱢᱟ? ᱟᱢ ᱫᱚ ᱛᱷᱚᱲᱮ ᱦᱟᱱᱟ ᱜᱚᱡ ᱮᱫ ᱢᱮᱭᱟ᱾ ᱚᱱᱟ ᱤᱭᱟᱹᱛᱮ ᱵᱟᱵᱚᱱ ᱵᱚᱛᱚᱨᱚᱜ ᱢᱟ, ᱮᱠᱫᱚᱢ ᱫᱤᱞ ᱠᱟᱛᱮ ᱵᱚᱱ ᱡᱟᱦᱟᱱᱟᱜ ᱵᱚᱱ ᱠᱩᱞᱤ ᱠᱚᱢᱟ᱾ ᱟᱨ ᱥᱚᱵ ᱠᱤᱪᱷᱩ ᱵᱚᱛᱚᱨᱚᱜ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱟᱵᱚ ᱦᱚᱸ ᱩᱱᱠᱩ ᱞᱮᱠᱟᱜᱮ ᱥᱚᱵ ᱮᱵᱤᱞᱤᱴᱤ ᱢᱮᱱᱟᱜ ᱛᱟᱵᱚᱱᱟ, ᱪᱷᱚᱢᱛᱟ ᱢᱮᱱᱟᱜ ᱛᱟᱵᱚᱱᱟ ᱩᱱᱠᱩ ᱞᱮᱠᱟᱜᱮ᱾ ᱟᱨ ᱩᱱᱠᱩᱣᱟᱜ ᱦᱚᱸ ᱤᱱᱟᱹᱜ ᱜᱮ ᱮᱵᱤᱞᱤᱴᱤ ᱢᱮᱱᱟᱜ ᱛᱟᱠᱚᱣᱟ, ᱩᱱᱠᱩ ᱠᱷᱟᱹᱞᱤ ᱠᱚ ᱥᱟᱦᱮᱵ ᱟᱠᱟᱱᱟ ᱤᱱᱟᱹᱜᱮ, ᱟᱨ ᱵᱟᱝᱠᱷᱟᱱ ᱫᱚ ᱡᱟᱦᱟᱱᱟᱜ ᱛᱚ ᱵᱟᱝ᱾ ᱛᱚ ᱚᱱᱟᱛᱮ ᱵᱟᱵᱚᱱ ᱵᱚᱛᱚᱨᱚᱜ ᱢᱟ, ᱡᱟᱦᱟᱸ ᱠᱚᱨᱮ ᱜᱮ ᱪᱟᱯᱟᱭ ᱪᱩᱯᱩᱭ ᱫᱚ ᱵᱟᱵᱚᱱ ᱛᱟᱦᱮᱱ ᱢᱟ, ᱛᱟᱭᱚᱢ ᱨᱮᱫᱚ ᱵᱟᱵᱚᱱ ᱛᱟᱦᱮᱱ ᱢᱟ᱾ ᱦᱮᱸ, ᱦᱩᱭ ᱫᱟᱲᱮᱭᱟᱜᱼᱟ ᱩᱱᱠᱩ ᱠᱷᱚᱱ ᱟᱵᱚ ᱠᱚᱢ ᱵᱚᱱ ᱯᱟᱲᱦᱟᱣ ᱠᱟᱱᱟ, ᱡᱩᱫᱟᱹ ᱠᱟᱛᱷᱟ ᱠᱟᱱᱟ᱾ ᱢᱮᱱᱠᱷᱟᱱ ᱩᱱᱤ ᱟᱢ ᱱᱚᱣᱟ ᱦᱚᱸᱛᱚᱢ ᱢᱮᱱ ᱫᱟᱲᱮᱭᱟᱭᱟ ᱡᱮ ᱤᱧ ᱫᱚ ᱵᱟᱹᱧ ᱯᱟᱲᱦᱟᱣ ᱠᱟᱱᱟ, ᱵᱟᱹᱧ ᱵᱟᱲᱟᱭᱟ, ᱤᱧ ᱫᱚ ᱞᱟᱹᱭᱟᱹᱧ ᱢᱮ᱾ ᱚᱱᱟ ᱢᱮᱱ ᱠᱟᱛᱮ, ᱚᱱᱟ ᱦᱚᱸᱢ ᱢᱮᱱ ᱫᱟᱲᱮᱭᱟᱭᱟ᱾ ᱛᱚ ᱵᱚᱛᱚᱨᱚᱜ ᱟᱢ ᱪᱮᱫᱟᱜ? ᱢᱮᱱᱠᱷᱟᱱ ᱟᱹᱰᱤ ᱟᱭᱢᱟ ᱟᱵᱚ ᱥᱟᱱᱛᱟᱲ ᱵᱚ ᱵᱚᱛᱚᱨᱚᱜ ᱛᱟᱦᱮᱸᱫ, ᱟᱵᱚ ᱟᱹᱫᱤᱵᱟᱹᱥᱤ ᱵᱚ ᱵᱚᱛᱚᱨᱚᱜ ᱛᱟᱦᱮᱸᱫ, ᱢᱮᱱᱠᱷᱟᱱ ᱵᱟᱵᱚᱱ ᱵᱚᱛᱚᱨᱚᱜᱼᱟ᱾ ᱟᱨ ᱢᱟᱲᱟᱝ ᱨᱮᱜᱮ ᱵᱚᱱ ᱛᱟᱦᱮᱱᱟ, ᱡᱟᱦᱟᱸ ᱴᱷᱮᱡ ᱜᱮ, ᱚᱠᱚᱭ ᱴᱷᱮᱡ ᱜᱮ ᱵᱟᱵᱚᱱ ᱛᱟᱭᱚᱢ ᱦᱚᱪᱚᱜᱼᱟ᱾ ᱪᱮᱫᱟᱜ ᱥᱮ ᱩᱱᱤ ᱦᱚᱸ ᱢᱟᱹᱱᱢᱤ ᱠᱟᱱ ᱜᱮᱭᱟ, ᱟᱢ ᱦᱚᱸ ᱢᱟᱹᱱᱢᱤ ᱠᱟᱱ ᱜᱮᱭᱟᱢ᱾ ᱟᱫᱚ ᱱᱚᱜᱼᱚ ᱱᱤᱭᱟᱹ ᱵᱚᱱ ᱵᱚᱛᱚᱨᱚᱜᱼᱟ, ᱚᱱᱟ ᱠᱷᱟᱹᱛᱤᱨ ᱛᱮᱜᱮ ᱟᱵᱚ ᱨᱤᱡᱟᱨᱵᱷᱮᱥᱚᱱ᱾ ᱢᱮᱱᱠᱷᱟᱱ ᱮᱱᱛᱮ ᱨᱮᱦᱚᱸ ᱟᱵᱚ ᱵᱚᱱ ᱵᱚᱛᱚᱨᱚᱜ ᱠᱟᱱᱟ, ᱵᱚᱦᱩᱛ ᱠᱤᱪᱷᱩ ᱵᱚᱱ ᱵᱚᱛᱚᱨᱚᱜ ᱠᱟᱱᱟ᱾ ᱴᱨᱮᱱ ᱨᱮ ᱥᱚᱯᱷᱚᱨ ᱚᱠᱛᱮ ᱦᱚᱸ ᱴᱤᱴᱤ ᱥᱮᱫ ᱵᱚᱱ ᱵᱚᱛᱚᱨᱚᱜᱼᱟ, ᱟᱨ ᱡᱟᱦᱟᱱᱟᱜ ᱜᱮ ᱟᱹᱰᱤ ᱡᱟᱹᱥᱛᱤ ᱵᱚᱱ ᱵᱚᱛᱚᱨᱚᱜᱼᱟ᱾ ᱛᱚ ᱩᱱᱤ ᱡᱮ ᱯᱷᱟᱭᱤᱱ ᱢᱮᱭᱟᱭ ᱟᱨᱮ ᱪᱤᱠᱟ ᱢᱮᱭᱟ, ᱤᱱᱟᱹ ᱜᱮᱛᱚ᱾ ᱩᱱᱤ ᱞᱟᱹᱭᱟᱭ ᱢᱮ ᱟᱢᱟᱜ ᱥᱚᱢᱚᱥᱥᱟ ᱪᱮᱫ ᱠᱟᱱᱟ ᱵᱟᱝ ᱠᱟᱱᱟ, ᱯᱟᱞᱮ ᱩᱱᱤ ᱟᱲᱟᱜ ᱠᱟᱢᱟᱭ᱾ ᱢᱮᱱᱠᱷᱟᱱ ᱵᱚᱛᱚᱨ ᱫᱚ ᱟᱞᱚᱢ ᱵᱚᱛᱚᱨᱚᱜᱼᱟ᱾ ᱡᱟᱦᱟᱸ ᱨᱮᱜᱮ ᱴᱨᱮᱱ ᱨᱮᱢ ᱫᱮᱡ ᱟᱠᱟᱱᱟ, ᱡᱩᱫᱤ ᱟᱢ ᱫᱚᱢᱮ ᱵᱷᱤᱲ ᱜᱮᱭᱟ, ᱟᱢ ᱡᱩᱫᱤ ᱵᱟᱛᱷᱨᱩᱢ ᱪᱟᱞᱟᱜ ᱥᱟᱱᱟᱭᱮᱫ ᱢᱮᱭᱟ, ᱛᱚ ᱡᱟᱦᱟᱸᱴᱟᱜ ᱫᱚ ᱱᱚᱝᱠᱟ ᱦᱚᱸ ᱦᱩᱭᱩᱜ ᱛᱟᱦᱮᱱᱟ, ᱡᱩᱫᱤ ᱫᱚᱢᱮ ᱵᱷᱤᱲ ᱜᱮᱭᱟ, ᱛᱚ ᱟᱡ ᱡᱟᱭᱜᱟ ᱨᱮᱜᱮ ᱛᱤᱸᱜᱩ ᱟᱠᱟᱱᱟ, ᱚᱠᱚᱭ ᱜᱮ ᱵᱟᱭ ᱫᱤᱞᱟ ᱵᱚᱞᱮ ᱵᱟᱛᱷᱨᱩᱢᱤᱧ ᱪᱟᱞᱟᱜᱼᱟ ᱢᱮᱱ ᱡᱟᱭᱜᱟ ᱟᱲᱟᱜ ᱟᱹᱧ ᱯᱮ, ᱚᱱᱠᱟ ᱫᱚ ᱵᱟᱝ, ᱮᱠᱫᱚᱢ ᱵᱚ ᱢᱮᱱᱟ᱾ ᱚᱱᱟ ᱥᱟᱶᱛᱮ ᱡᱟᱦᱟᱸ ᱨᱮ ᱡᱩᱫᱤ ᱚᱱᱠᱟ ᱥᱤᱴ, ᱢᱟᱱᱮ ᱡᱩᱫᱤ ᱟᱢ ᱫᱩᱲᱩᱵ ᱡᱟᱭᱜᱟᱢ ᱧᱟᱢ ᱟᱠᱟᱫᱼᱟ, ᱧᱮᱞᱮᱫ ᱟᱢ, ᱛᱷᱚᱲᱟ ᱜᱟᱱ ᱩᱱᱤ ᱥᱟᱦᱟ ᱞᱮᱱᱠᱷᱟᱱ ᱟᱢ ᱡᱟᱭᱜᱟᱢ ᱧᱟᱢ, ᱛᱚ ᱚᱸᱰᱮ ᱢᱮᱱ ᱞᱮᱜᱟᱣᱟᱭ ᱢᱮ, ᱵᱟ ᱛᱷᱚᱲᱟ ᱥᱟᱦᱟᱜ ᱢᱮ ᱦᱳ, ᱤᱧ ᱫᱩᱲᱩᱵᱼᱟ᱾ ᱢᱟᱱᱮ ᱥᱟᱱᱟᱢᱟᱜ ᱜᱮ ᱟᱵᱚ ᱵᱚᱱ ᱢᱮᱱ ᱞᱮᱜᱟᱭᱟ, ᱯᱨᱚᱭᱟᱥ ᱞᱮᱜᱟᱭᱟ ᱵᱚᱱ᱾ ᱡᱩᱫᱤ ᱵᱟᱭ ᱢᱟᱱᱟᱣ ᱮᱫᱟ, ᱡᱩᱫᱤ ᱵᱟᱭ ᱵᱟᱛᱟᱣ ᱮᱫᱟ, ᱛᱚᱵᱮ ᱪᱤᱠᱟᱹᱭᱮᱱᱟ? ᱢᱚᱛᱞᱚᱵ ᱵᱟᱹᱱᱩᱜᱼᱟ᱾ ᱡᱟᱦᱟᱸ ᱨᱮ ᱱᱚᱝᱠᱟ ᱵᱚᱱ ᱢᱮᱱᱟ, ᱦᱮᱸ ᱩᱱᱤ ᱵᱟᱭ ᱵᱟᱛᱟᱣᱟ, ᱪᱤᱠᱟᱹᱭᱮᱭᱟᱢ, ᱚᱱᱠᱟ ᱫᱚ ᱵᱟᱝ᱾ ᱮᱠᱫᱚᱢ ᱵᱚ ᱢᱮᱱ ᱞᱮᱜᱟᱭᱟ, ᱟᱱᱫᱳᱞᱚᱱ ᱵᱚ ᱨᱟᱠᱟᱵ ᱞᱮᱜᱟᱭᱟ᱾ ᱪᱤᱠᱟ ᱩᱱᱤ ᱫᱟᱞ ᱢᱮᱭᱟ, ᱜᱚᱡ ᱛᱚ ᱵᱟᱭ ᱜᱚᱡ ᱢᱮᱭᱟ, ᱱᱟᱥᱮᱱᱟᱜ ᱮ ᱛᱷᱟᱯᱟ ᱢᱮᱭᱟ, ᱤᱱᱟᱹᱛᱮ ᱟᱨᱦᱚᱸ ᱟᱭᱢᱟ ᱦᱚᱲ ᱱᱚᱝᱠᱟ ᱠᱚ ᱛᱟᱦᱮᱱᱟ ᱡᱮ ᱟᱢ ᱵᱟᱧᱪᱟᱣ ᱞᱟᱹᱜᱤᱫ ᱟᱹᱰᱤ ᱟᱭᱢᱟ ᱦᱚᱲ ᱚᱸᱰᱮ ᱠᱚ ᱛᱟᱦᱮᱱᱟ᱾ ᱥᱟᱱᱟᱢ ᱜᱮ ᱵᱟᱹᱲᱤᱡ ᱦᱚᱲ ᱫᱚ ᱵᱟᱠᱚ ᱛᱟᱦᱮᱱᱟ, ᱫᱤᱠᱩ ᱦᱚᱸ ᱢᱚᱡᱽ ᱠᱚᱦᱚᱸ ᱠᱚ ᱛᱟᱦᱮᱱᱟ ᱡᱮ ᱩᱱᱤ ᱠᱚ ᱥᱟᱵ ᱫᱟᱨᱟᱢᱮᱭᱟ᱾ ᱛᱚ ᱚᱱᱟ ᱤᱭᱟᱹᱛᱮ ᱮᱠᱫᱚᱢ ᱵᱟᱵᱚᱱ ᱵᱚᱛᱚᱨᱚᱜ ᱢᱟ, ᱟᱨ ᱮᱠᱫᱚᱢ ᱫᱤᱞ ᱠᱟᱛᱮ, ᱮᱠᱫᱚᱢ ᱠᱚᱲᱟᱢ ᱚᱥᱟᱨ ᱠᱟᱛᱮ ᱜᱚᱴᱟ ᱵᱚᱱ ᱫᱟᱬᱟ ᱵᱟᱲᱟᱭ ᱢᱟ, ᱮᱠᱫᱚᱢ ᱠᱳᱱᱳ ᱦᱚᱸ ᱵᱟᱵᱚᱱ ᱵᱚᱛᱚᱨᱚᱜ ᱢᱟ᱾ ᱪᱟᱦᱮ ᱡᱟᱦᱟᱱ ᱵᱟᱡᱟᱨ ᱜᱮᱵᱚᱱ ᱪᱟᱞᱟᱜ, ᱪᱟᱦᱮ ᱠᱳᱞᱠᱟᱛᱟ ᱵᱚᱱ ᱪᱟᱞᱟᱜ, ᱪᱟᱦᱮ ᱵᱷᱳᱯᱟᱞ ᱵᱚᱱ ᱪᱟᱞᱟᱜ, ᱪᱟᱦᱮ ᱤᱱᱫᱳᱨ ᱵᱚᱱ ᱪᱟᱞᱟᱜ, ᱪᱟᱦᱮ ᱫᱤᱞᱞᱤ ᱵᱚᱱ ᱪᱟᱞᱟᱜ, ᱪᱟᱦᱮ ᱢᱩᱢᱵᱟᱭ ᱵᱚᱱ ᱪᱟᱞᱟᱜ, ᱚᱠᱟ ᱨᱮᱜᱮ ᱵᱟᱵᱚᱱ ᱵᱚᱛᱚᱨᱚᱜ ᱢᱟ᱾ ᱮᱠᱫᱚᱢ ᱵᱮᱫᱷᱲᱚᱠ ᱵᱚᱱ ᱠᱩᱞᱤ ᱠᱚᱢᱟ᱾ ᱦᱮᱸ, ᱱᱟᱥᱮᱭᱟᱜ ᱥᱟᱵᱫᱷᱟᱱ ᱵᱚᱱ ᱛᱟᱦᱮᱱ ᱢᱟ ᱡᱮ ᱚᱱᱠᱟᱱ ᱴᱷᱮᱡ ᱵᱟᱵᱚᱱ ᱪᱟᱞᱟᱜ ᱢᱟ ᱡᱟᱦᱟᱸ ᱴᱷᱮᱡ ᱡᱟᱦᱟᱱᱤᱡ ᱢᱮᱱᱟᱜ ᱠᱚᱣᱟ, ᱮᱱᱦᱚᱸ ᱵᱟᱹᱱᱩᱜ ᱢᱮᱱᱦᱚᱸ ᱚᱱᱠᱟ ᱵᱟᱠᱚ ᱛᱟᱦᱮᱱᱟ᱾ ᱟᱢ ᱫᱤᱞ ᱠᱟᱛᱮ ᱡᱩᱫᱤᱢ ᱫᱟᱬᱟᱱᱟ, ᱛᱚ ᱪᱤᱞᱤ ᱦᱚᱸ ᱵᱟᱭ ᱪᱤᱠᱟ ᱢᱮᱭᱟ᱾ ᱟᱨ ᱤᱱᱟᱹᱜ ᱫᱚ ᱟᱢ ᱴᱷᱮᱡ ᱦᱚᱸ ᱟᱭᱰᱤᱭᱟ ᱢᱮᱱᱟᱜ ᱜᱮᱭᱟ ᱡᱮ ᱚᱱᱠᱟᱱ ᱡᱟᱭᱜᱟ ᱫᱚ ᱵᱟᱢ ᱪᱟᱞᱟᱜᱼᱟ, ᱦᱚᱲᱮᱢ ᱠᱩᱞᱤ ᱠᱚᱣᱟ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱱᱚᱰᱮ ᱫᱚ ᱤᱱᱟᱹᱜ ᱜᱮᱵᱚᱱ ᱜᱟᱞᱢᱟᱨᱟᱣᱟ᱾ ᱱᱤᱛᱚᱜ ᱜᱟᱹᱰᱤ ᱦᱚᱸ ᱯᱟᱞᱮ ᱜᱟᱹᱰᱤ ᱨᱮᱱᱟᱜ ᱥᱚᱢᱚᱭ ᱦᱚᱸ ᱦᱩᱭ ᱪᱩᱠᱟᱹᱣ ᱠᱟᱱᱟ᱾ ᱟᱨ ᱱᱚᱜᱼᱚᱭ ᱤᱧ ᱚᱸᱰᱮ ᱜᱮ ᱢᱤᱱᱟᱹᱧᱟ, ᱨᱮᱞ ᱥᱴᱮᱥᱚᱱ ᱨᱮᱱᱟᱜ ᱜᱮᱴ ᱨᱮᱜᱮ, ᱚᱸᱰᱮ ᱡᱟᱦᱟᱸ ᱴᱷᱮᱡ ᱠᱷᱚᱡ ᱠᱚ ᱵᱚᱞᱚᱜ ᱠᱟᱱᱟ ᱚᱸᱰᱮ ᱜᱮ᱾ ᱦᱟᱱᱮ ᱯᱮ ᱧᱮᱞ ᱧᱟᱢ ᱫᱟᱲᱮᱭᱟᱜᱼᱟ, ᱟᱥᱟᱱᱥᱳᱞ ᱡᱟᱝᱥᱚᱱ ᱠᱟᱱᱟ ᱱᱚᱣᱟ ᱫᱚ᱾ ᱛᱚ ᱴᱷᱤᱠ ᱜᱮᱭᱟ, ᱫᱮᱞᱟ ᱵᱚᱱ ᱛᱚᱵᱮ, ᱟᱨ ᱱᱚᱣᱟ ᱵᱷᱤᱰᱤᱭᱳ ᱵᱚᱱ ᱢᱩᱪᱟᱹᱫᱟ᱾ ᱟᱨ ᱥᱟᱶᱛᱮ ᱟᱥᱟᱱᱥᱳᱞ ᱵᱟᱨᱠᱟᱱᱟ ᱢᱮᱢᱳ ᱜᱟᱹᱰᱤ, ᱞᱳᱠᱟᱞ ᱜᱟᱹᱰᱤ ᱨᱮ ᱚᱱᱟ ᱫᱮᱡ ᱠᱟᱛᱮ ᱫᱷᱟᱱᱵᱟᱫᱽ ᱵᱚᱱ ᱪᱟᱞᱟᱜᱼᱟ᱾ ᱢᱟ ᱛᱚᱵᱮ ᱡᱚᱛᱚ ᱠᱚᱜᱮ ᱢᱩᱪᱟᱹᱫ ᱡᱚᱦᱟᱨ᱾